ᱩᱱᱤ ᱦᱚᱸᱭ ᱢᱮᱱᱮᱫᱼᱟ, "ᱤᱧᱟᱹᱜ ᱥᱚᱢᱚᱭ ᱵᱟᱹᱱᱩᱜᱼᱟ᱾" ᱡᱟᱦᱟᱸᱭ ᱪᱟᱹᱠᱨᱤ ᱠᱟᱱᱟᱭ, ᱩᱱᱤ ᱦᱚᱸᱭ ᱢᱮᱱᱮᱫᱼᱟ, "ᱤᱧᱟᱹᱜ ᱥᱚᱢᱚᱭ ᱵᱟᱹᱱᱩᱜᱼᱟ᱾" ᱡᱟᱦᱟᱸᱭ ᱚᱞᱚᱜ ᱠᱟᱱᱟᱭ, ᱩᱱᱤ ᱦᱚᱸᱭ ᱢᱮᱱᱮᱫᱼᱟ, "ᱥᱚᱢᱚᱭ ᱵᱟᱹᱱᱩᱜᱼᱟ᱾" ᱡᱩᱫᱤ ᱥᱚᱢᱚᱭ ᱜᱮ ᱛᱟᱵᱚ ᱵᱟᱹᱱᱩᱜᱼᱟ, ᱮᱱᱠᱷᱟᱱ ᱱᱚᱜᱼᱚᱭ ᱡᱮ ᱥᱟᱱᱛᱟᱲ ᱥᱮᱱᱴᱤᱢᱮᱱᱴ ᱫᱚᱦᱚ ᱠᱟᱛᱮ ᱛᱮᱦᱮᱧ ᱵᱚ ᱫᱩᱲᱩᱵ ᱟᱠᱟᱱ ᱫᱚ, ᱱᱚᱣᱟ ᱫᱚ ᱪᱮᱫ ᱫᱚ? ᱥᱟᱶ ᱮᱢ, ᱥᱩᱛᱩᱜ ᱮᱢ, ᱥᱮᱪᱮᱫ ᱮᱢ ᱟᱨ ᱥᱟᱨᱦᱟᱣ ᱮᱢ᱾ ᱛᱟᱲᱟᱢ ᱠᱟᱜ ᱢᱮ ᱱᱤᱭᱟᱹ ᱨᱤᱥ, ᱥᱟᱺᱜᱤᱧ ᱦᱚᱨ ᱦᱟᱹᱥᱩᱨᱩᱜ, ᱪᱷᱩᱴᱟᱹᱣ ᱠᱚᱜ ᱢᱮ ᱱᱤᱭᱟᱹ ᱨᱤᱥ, ᱟᱢ ᱧᱮᱞᱛᱮ ᱦᱚᱲ ᱠᱚ ᱥᱩᱨᱩᱜ᱾ ᱤᱠᱳ ᱠᱟᱱᱟ᱾ ᱨᱩᱢ ᱵᱷᱤᱛᱨᱤ ᱨᱮ ᱚᱱᱟ ᱥᱟᱵ ᱠᱟᱛᱮ ᱨᱚᱲ ᱠᱷᱟᱱ ᱫᱚ ᱤᱠᱳᱜᱼᱟ, ᱱᱚᱛᱮ ᱟᱸᱡᱚᱢᱚᱜ ᱠᱷᱟᱱ ᱱᱚᱛᱮ ᱵᱟᱭ ᱟᱸᱡᱚᱢᱚᱜᱼᱟ᱾ ᱚᱱᱟᱛᱮ ᱡᱟᱦᱟᱸᱧ ᱨᱚᱲᱟ, ᱚᱱᱟ ᱡᱮᱢᱚᱱ ᱟᱸᱡᱚᱢᱚᱜ ᱢᱟ᱾ ᱛᱮᱦᱮᱧᱟᱜ ᱱᱚᱣᱟ ᱵᱤᱫᱟᱹᱭ ᱚᱠᱛᱚ ᱨᱮ ᱱᱚᱣᱟ ᱦᱮᱞᱢᱮᱞ ᱨᱮ ᱫᱩᱲᱩᱵ ᱟᱠᱟᱱ ᱨᱩᱫᱨᱚ ᱥᱟᱨ ᱛᱟᱹᱠᱤᱱ ᱟᱨ ᱱᱚᱨᱥᱤᱝ ᱥᱟᱨ ᱛᱟᱹᱠᱤᱱ, ᱢᱚᱱᱳᱡᱽ ᱥᱟᱨ ᱛᱟᱹᱠᱤᱱ, ᱤᱧ ᱯᱟᱥᱴᱟ ᱥᱮᱫ ᱠᱷᱚᱱ ᱢᱟᱱᱚᱛ ᱡᱚᱦᱟᱨ᱾ ᱥᱟᱶᱛᱮ ᱥᱟᱢᱟᱝ ᱨᱮ ᱫᱩᱲᱩᱵ ᱟᱠᱟᱱ ᱢᱟᱹᱭ ᱠᱚ, ᱵᱟᱹᱵᱩ ᱠᱚ, ᱥᱟᱱᱟᱢ ᱠᱚᱜᱮ ᱤᱧᱟᱹᱜ ᱫᱩᱞᱟᱹᱲ ᱪᱟᱞ ᱠᱟᱛᱮ ᱤᱧᱟᱹᱜ ᱠᱷᱟᱴᱚ ᱢᱟᱪᱷᱟ ᱵᱟᱨ ᱯᱮ ᱯᱚᱫ ᱠᱟᱛᱷᱟᱧ ᱫᱚᱦᱚᱭᱟ᱾ ᱟᱨ ᱛᱮᱦᱮᱧ ᱡᱟᱦᱟᱸ ᱵᱚ ᱢᱮᱱᱮᱫ ᱫᱚ ᱵᱤᱫᱟᱹᱭ, ᱤᱧᱟᱹᱜ ᱢᱚᱱᱮᱛᱮ ᱢᱮᱱᱮᱜᱼᱟ, ᱱᱚᱣᱟ ᱫᱚ ᱚᱱᱠᱟᱱ ᱵᱤᱫᱟᱹᱭ ᱫᱚ ᱵᱟᱝ ᱠᱟᱱᱟ᱾ ᱪᱤᱠᱟᱹᱛᱮ ᱚᱞᱚᱜ ᱨᱮᱭᱟᱜ ᱢᱤᱫᱴᱟᱝ ᱫᱷᱟᱹᱲ ᱠᱟᱱᱟ ᱱᱚᱣᱟ ᱫᱚ᱾ ᱢᱤᱫᱴᱟᱝ ᱪᱟᱱᱟᱪ ᱮᱢ ᱯᱟᱨᱚᱢᱮᱱ ᱠᱷᱟᱱ ᱟᱨ ᱢᱤᱫᱴᱟᱝ ᱮᱢ ᱥᱮᱱᱚᱜᱼᱟ᱾ ᱟᱨ ᱚᱞᱚᱜ ᱫᱚ ᱵᱟᱭ ᱢᱩᱪᱟᱹᱫᱚᱜᱼᱟ᱾ ᱚᱞᱚᱜ ᱫᱚ ᱜᱩᱡᱩᱜ ᱠᱷᱚᱱ ᱜᱩᱡᱩᱜ, ᱢᱟᱱᱮ ᱡᱟᱱᱟᱢᱚᱜ ᱠᱷᱚᱱ ᱜᱩᱡᱩᱜ ᱫᱷᱟᱹᱨᱤᱡ ᱪᱮᱫᱚᱜ ᱟᱠᱟ ᱜᱮ ᱛᱟᱦᱮᱱᱟ᱾ ᱟᱨ ᱚᱞᱚᱜ ᱩᱱᱟᱹᱜ ᱰᱷᱮᱨᱟ, ᱜᱩᱡᱩᱜ ᱫᱷᱟᱹᱨᱤᱡ ᱦᱚᱸ ᱵᱟᱢ ᱪᱮᱫ ᱪᱟᱵᱟ ᱫᱟᱲᱮᱭᱟᱜᱼᱟ᱾ ᱛᱮᱬᱩ ᱚᱞᱚᱜ ᱨᱮᱭᱟᱜ ᱫᱚ ᱢᱩᱪᱟᱹᱫ ᱵᱟᱹᱱᱩᱜᱼᱟ, ᱡᱮ ᱚᱱᱟ ᱚᱞᱚᱜ ᱛᱟᱲᱟᱢ ᱰᱟᱦᱟᱨ ᱫᱚ ᱵᱤᱫᱟᱹᱭ ᱫᱚ ᱵᱟᱹᱱᱩᱜᱼᱟ᱾ ᱵᱤᱫᱟᱹᱭ ᱫᱚ ᱚᱠᱟ ᱟᱵᱚ ᱫᱚ ᱡᱟᱱᱟᱢᱮᱱ ᱠᱷᱚᱱ ᱦᱟᱨᱟ ᱵᱩᱨᱩᱭᱮᱱ ᱠᱷᱟᱱ ᱚᱱᱮ ᱡᱟᱶᱟᱭ ᱚᱲᱟᱜ ᱠᱚ ᱵᱤᱫᱟᱹᱭᱟ, ᱟᱨ ᱢᱤᱫᱴᱮᱱ ᱚᱲᱟᱜ ᱠᱷᱚᱱ ᱟᱨ ᱢᱤᱫᱴᱮᱱ ᱡᱟᱭᱜᱟ, ᱟᱨ ᱵᱟᱠᱷᱟᱱ ᱜᱚᱡ ᱠᱟᱛᱮ ᱵᱤᱫᱟᱹᱭ᱾ ᱮᱱᱛᱮ ᱨᱮᱦᱚᱸ ᱢᱤᱫᱴᱮᱱ ᱱᱚᱣᱟ ᱥᱤᱠᱠᱷᱟ ᱚᱱᱩᱥᱴᱷᱟᱱ ᱨᱮ ᱚᱱᱠᱟᱱ ᱢᱤᱫᱴᱮᱱ ᱵᱮᱵᱚᱥᱛᱷᱟ ᱢᱮᱱᱟᱜᱼᱟ, ᱢᱟᱱᱮ ᱤᱝᱞᱤᱥ ᱛᱮᱠᱚ ᱢᱮᱱᱮᱫᱼᱟ ᱯᱷᱮᱭᱟᱨᱣᱮᱞ, ᱥᱟᱱᱛᱟᱲ ᱛᱮᱠᱚ ᱢᱮᱱᱮᱫᱼᱟ ᱵᱤᱫᱟᱹᱭ᱾ ᱱᱚᱣᱟ ᱡᱟᱦᱟᱸ ᱯᱮ ᱠᱚᱨᱟᱣᱮᱫᱼᱟ, ᱱᱚᱣᱟ ᱫᱚ ᱟᱹᱰᱤ ᱥᱟᱨᱦᱟᱣ ᱨᱮᱭᱟᱜ ᱠᱟᱛᱷᱟ ᱠᱟᱱᱟ ᱟᱨ ᱱᱟᱯᱟᱭᱟᱱᱟᱜ ᱠᱟᱹᱢᱤ ᱠᱟᱱᱟ᱾ ᱢᱮᱱᱠᱷᱟᱱ ᱪᱮᱫᱟᱜ ᱯᱮ ᱠᱚᱨᱟᱣᱮᱫᱼᱟ, ᱚᱱᱟ ᱯᱮ ᱵᱩᱡᱷᱟᱹᱣ ᱟᱠᱟᱫ ᱪᱮ ᱵᱟᱝ? ᱡᱮ ᱟᱠᱚ ᱧᱮᱞ ᱛᱮᱜᱮ ᱯᱮ ᱠᱚᱨᱟᱣᱮᱫᱼᱟ, ᱢᱟᱱᱮ ᱮᱴᱟᱜ ᱰᱤᱯᱟᱨᱴᱢᱮᱱᱴ ᱡᱟᱦᱟᱸ ᱠᱚ ᱠᱚᱨᱟᱣᱮᱫᱼᱟ, ᱱᱚᱝᱠᱟ ᱦᱚᱸ ᱢᱤᱫᱴᱮᱱ ᱠᱩᱠᱞᱤ ᱦᱤᱡᱩᱜᱼᱟ ᱤᱧᱟᱹᱜ ᱢᱚᱱᱮ ᱨᱮ, ᱟᱨᱮ, ᱟᱯᱮ ᱢᱟ ᱢᱤᱢᱤᱫᱴᱮᱱ ᱰᱤᱯᱟᱨᱴᱢᱮᱱᱴ ᱨᱮ ᱡᱚᱛᱚ ᱜᱮᱯᱮ ᱚᱞᱚᱜ ᱠᱟᱱᱟ, ᱚᱠᱚᱭ ᱫᱚ ᱢᱮᱛᱷᱢᱮᱴᱤᱠᱥ, ᱚᱠᱚᱭ ᱫᱚ ᱯᱷᱤᱡᱤᱠᱥ, ᱚᱠᱚᱭ ᱫᱚ ᱥᱟᱭᱮᱱᱥ, ᱠᱚᱢᱟᱨᱥ, ᱪᱮᱫ ᱠᱚᱪᱚᱝ, ᱚᱸᱰᱮ ᱦᱚᱸᱠᱚ ᱯᱷᱮᱨᱣᱮᱞ ᱮᱫ ᱯᱮ ᱜᱮᱭᱟ᱾ ᱟᱨᱦᱚᱸ ᱞᱟᱹᱠᱛᱤ ᱪᱮᱫᱟᱜ ᱯᱟᱲᱟᱣ ᱮᱱᱟ ᱱᱚᱰᱮ? ᱱᱚᱝᱠᱟᱱᱟᱜ ᱠᱩᱠᱞᱤ ᱢᱚᱱᱮ ᱨᱮ ᱦᱤᱡᱩᱜ ᱠᱟᱱᱟ᱾ ᱚᱸᱰᱮ ᱦᱚᱸ ᱛᱚᱞᱮ ᱯᱷᱮᱨᱣᱮᱞᱚᱜ ᱠᱟᱱ ᱜᱮᱭᱟ, ᱚᱸᱰᱮ ᱠᱷᱚᱱᱟᱜ ᱪᱟᱵᱟ ᱠᱟᱛᱮ ᱞᱮ ᱥᱮᱱᱚᱜ ᱠᱟᱱᱟ᱾ ᱟᱫᱚ ᱟᱨᱦᱚᱸ ᱱᱚᱰᱮ ᱪᱮᱫᱟᱜ ᱯᱷᱮᱨᱣᱮᱞ ᱯᱟᱲᱟᱣ ᱮᱱᱟ? ᱯᱷᱮᱨᱣᱮᱞ ᱫᱚ ᱱᱚᱣᱟ ᱠᱷᱟᱹᱛᱤᱨ ᱯᱟᱲᱟᱣ ᱮᱱᱟ, ᱟᱵᱚ ᱠᱚ ᱵᱷᱤᱛᱨᱤ ᱨᱮ ᱢᱟᱱᱮ ᱩᱯᱨᱩᱢ ᱛᱟᱦᱮᱸ ᱠᱚᱜ, ᱥᱟᱹᱜᱟᱹᱭ ᱠᱟᱹᱴᱤᱡ ᱡᱚᱲᱟᱣ ᱠᱟᱛᱮ ᱵᱚ ᱫᱚᱦᱚᱭ ᱢᱟ᱾ ᱟᱯᱮ ᱱᱚᱜᱼᱚ ᱱᱚᱣᱟ ᱡᱟᱦᱟᱸ ᱡᱤᱱᱤᱥᱴᱟᱜ ᱯᱮ ᱠᱚᱨᱟᱣᱮᱫ ᱫᱚ, ᱱᱚᱣᱟ ᱴᱷᱟᱹᱣᱠᱟᱹ ᱵᱟᱯᱮ ᱵᱩᱡᱷᱟᱹᱣ ᱴᱷᱤᱠ ᱫᱟᱲᱮᱭᱟᱜ ᱠᱟᱱᱟ ᱡᱮ ᱪᱮᱫ ᱠᱷᱟᱹᱛᱤᱨ ᱣᱮᱞᱠᱚᱢ ᱞᱮ ᱠᱚᱨᱟᱣᱮᱫᱼᱟ, ᱪᱮᱫ ᱠᱷᱟᱹᱛᱤᱨ ᱥᱟᱱᱛᱟᱲ ᱯᱷᱮᱨᱣᱮᱞ ᱞᱮ ᱠᱚᱨᱟᱣᱮᱫᱼᱟ᱾ ᱰᱤᱯᱟᱨᱴᱢᱮᱱᱴ ᱨᱮᱦᱚᱸ ᱣᱮᱞᱠᱚᱢ ᱦᱩᱭᱩᱜ ᱠᱟᱱ ᱜᱮᱭᱟ, ᱰᱤᱯᱟᱨᱴᱢᱮᱱᱴ ᱨᱮᱦᱚᱸ ᱯᱷᱮᱨᱣᱮᱞ ᱦᱩᱭᱩᱜ ᱠᱟᱱ ᱜᱮᱭᱟ, ᱮᱱᱛᱮ ᱨᱮᱦᱚᱸ ᱛᱮᱦᱮᱧ ᱥᱟᱱᱛᱟᱲ ᱪᱮᱫᱟᱜ ᱱᱚᱰᱮ ᱯᱷᱮᱨᱣᱮᱞ ᱞᱮ ᱠᱚᱨᱟᱣᱟ, ᱱᱚᱝᱠᱟᱱᱟᱜ ᱢᱚᱱᱮ ᱨᱮ ᱠᱩᱠᱞᱤ ᱦᱤᱡᱩᱜ ᱢᱟ᱾ ᱟᱨ ᱪᱮᱫᱟᱜ ᱱᱚᱝᱠᱟᱱᱟᱜ ᱦᱚᱨᱚᱜ ᱵᱟᱸᱫᱮ ᱠᱟᱛᱮ ᱞᱮ ᱦᱮᱡ ᱟᱠᱟᱱᱟ ᱛᱮᱦᱮᱧ? ᱚᱞᱚᱜ ᱞᱮ ᱵᱟᱲᱟᱭ, ᱵᱟᱞᱮ ᱵᱟᱲᱟᱭ, ᱨᱚᱲ ᱞᱮ ᱵᱟᱲᱟᱭ, ᱵᱟᱞᱮ ᱵᱟᱲᱟᱭ, ᱛᱮᱦᱮᱧ ᱫᱚ ᱢᱤᱫᱴᱟᱝ ᱩᱯᱨᱩᱢ ᱜᱮ ᱫᱚᱦᱚ ᱠᱟᱛᱮ ᱟᱞᱮ ᱫᱚᱞᱮ ᱥᱟᱱᱛᱟᱲ ᱠᱟᱱᱟ᱾ ᱥᱟᱱᱛᱟᱲᱟᱜ ᱦᱚᱨᱚᱜ ᱵᱟᱸᱫᱮ ᱫᱚᱦᱚ ᱠᱟᱛᱮ, ᱥᱟᱱᱛᱟᱲᱟᱜ ᱟᱲᱟᱝ ᱛᱮ, ᱥᱟᱱᱛᱟᱲ ᱜᱤᱫᱽᱨᱟᱹ ᱠᱚ ᱛᱟᱞᱟᱨᱮ ᱢᱤᱫᱴᱟᱝ ᱡᱩᱢᱤᱫ ᱞᱮ ᱟᱹᱜᱩᱭᱟ ᱟᱨ ᱵᱟᱝ ᱵᱷᱤᱱᱟᱹ ᱥᱟᱹᱜᱟᱹᱭ ᱛᱚᱯᱚᱞ ᱛᱟᱦᱮᱱ ᱢᱟ᱾ ᱵᱤᱫᱟᱹᱭᱚᱜ ᱠᱟᱱ ᱨᱮᱦᱚᱸ ᱠᱚ, ᱵᱟ ᱱᱚᱣᱟ ᱠᱚᱞᱮᱡᱽ ᱠᱷᱚᱱ ᱟᱨ ᱮᱴᱟᱜ ᱥᱮᱫ ᱠᱚ ᱪᱟᱞᱟᱜ ᱠᱟᱱ ᱨᱮᱦᱚᱸ ᱜᱮ ᱢᱤᱫᱴᱟᱝ ᱥᱟᱹᱜᱟᱹᱭ ᱛᱟᱵᱚ ᱛᱟᱦᱮᱱ ᱢᱟ᱾ ᱟᱫᱚ ᱱᱚᱣᱟ ᱩᱭᱦᱟᱹᱨ ᱯᱟᱞᱮ ᱚᱠᱟ ᱨᱮᱪᱚ ᱚᱠᱟᱨᱮ ᱟᱸᱡᱚᱢᱚᱜ ᱠᱟᱱ ᱜᱮᱭᱟ ᱜᱤᱫᱽᱨᱟᱹ, ᱯᱟᱞᱮ ᱚᱠᱟ ᱨᱮᱪᱚ ᱚᱠᱟᱨᱮ ᱛᱚᱯᱟᱜ ᱛᱚᱯᱟᱜ ᱧᱮᱞᱚᱜᱚᱜᱼᱟ᱾ ᱵᱩᱡᱷᱟᱹᱣᱮᱫᱼᱟ ᱛᱚᱵᱮ? ᱪᱮᱫᱟᱜ ᱤᱧ ᱢᱮᱱᱮᱫᱼᱟ? ᱱᱩᱠᱩ ᱥᱟᱨ ᱥᱟᱞᱟᱜ ᱯᱮ ᱵᱟᱯᱮ ᱪᱤᱱᱦᱟᱹᱣ ᱠᱟᱱᱟ᱾ ᱪᱤᱱᱦᱟᱹᱣ ᱠᱟᱱᱟ ᱯᱮ? ᱵᱟᱯᱮ ᱪᱤᱱᱦᱟᱹᱣ ᱠᱟᱱᱟ, ᱤᱧ ᱵᱮᱥ ᱴᱷᱤᱠ ᱤᱧ ᱵᱟᱲᱟᱭᱟ᱾ ᱡᱩᱫᱤ ᱯᱮ ᱪᱤᱱᱦᱟᱹᱣ ᱠᱚᱣᱟ, ᱥᱟᱨ ᱠᱚ ᱦᱩᱱᱟᱹᱝ ᱠᱚ ᱞᱟᱹᱭ ᱧᱟᱢᱟ, ᱢᱤᱢᱤᱫ ᱫᱷᱟᱣ ᱫᱚ ᱜᱤᱫᱽᱨᱟᱹ ᱟᱞᱮ ᱥᱟᱞᱟᱜ ᱠᱚ ᱜᱟᱞᱢᱟᱨᱟᱣ ᱵᱟᱲᱟᱜ ᱜᱮᱭᱟ᱾ ᱚᱠᱚᱭ ᱥᱟᱨ ᱦᱚᱸ ᱵᱟᱠᱚ ᱞᱟᱹᱭᱮᱫᱼᱟ, ᱛᱚ ᱢᱤᱫ ᱫᱷᱟᱣ ᱜᱤᱫᱽᱨᱟᱹ ᱟᱞᱮ ᱥᱟᱞᱟᱜ ᱠᱚ ᱜᱟᱞᱢᱟᱨᱟᱣ᱾ ᱤᱧ ᱫᱚ ᱱᱚᱣᱟ ᱠᱚᱞᱮᱡᱽ ᱨᱤᱱᱤᱡ ᱥᱟᱨ ᱫᱚᱧ ᱵᱟᱝ ᱠᱟᱱᱟ᱾ ᱤᱠᱷᱟᱹᱱ ᱱᱚᱣᱟ ᱢᱮᱢᱮᱱ ᱥᱟᱱᱟᱧ ᱠᱟᱱᱟ, ᱡᱮᱦᱮᱛᱩ ᱥᱟᱱᱛᱟᱲ ᱜᱮᱵᱚ ᱫᱩᱲᱩᱵ ᱟᱠᱟᱱᱟ, ᱱᱚᱣᱟ ᱠᱚᱞᱮᱡᱽ ᱨᱮ ᱡᱚᱠᱷᱚᱱ ᱯᱮ ᱚᱞᱚᱜ ᱠᱟᱱᱟ, ᱚᱱᱮ ᱵᱤᱫᱟᱹᱭ ᱢᱟᱦᱟ ᱵᱟᱝ ᱠᱟᱹᱱᱟᱹᱧ ᱢᱮᱱᱮᱫᱼᱟ, ᱡᱟᱦᱟᱸᱭ ᱠᱚᱠᱚ ᱛᱟᱦᱮᱱ ᱠᱟᱱ ᱜᱮᱭᱟ, ᱠᱚᱢ ᱥᱮ ᱠᱚᱢ ᱩᱱᱠᱩ ᱫᱩᱫᱚᱞ ᱥᱟᱨ ᱛᱟᱠᱚ ᱟᱨ ᱱᱩᱠᱩ ᱥᱟᱨ ᱠᱚ ᱱᱚᱰᱮ ᱠᱚ ᱛᱟᱦᱮᱱᱟ, ᱪᱤᱱᱦᱟᱹᱣ ᱠᱟᱠᱚ ᱯᱮ, ᱵᱮᱥ ᱮᱱ ᱵᱟᱹᱲᱤᱡ ᱮᱱ, ᱚᱠᱛᱚ ᱫᱚ ᱵᱮᱥ ᱦᱚᱸ ᱢᱮᱱᱟᱜ ᱜᱮᱭᱟ, ᱵᱟᱹᱲᱤᱡ ᱦᱚᱸ ᱢᱮᱱᱟᱜ ᱜᱮᱭᱟ᱾ ᱢᱤᱫ ᱦᱚᱲ ᱚᱥᱩᱵᱤᱫᱷᱟ ᱞᱮᱱᱠᱷᱟᱱ ᱥᱟᱨ ᱴᱷᱮᱱᱤᱧ ᱪᱟᱞᱟᱜᱼᱟ, ᱟᱨ ᱵᱮᱥ ᱫᱚ ᱵᱟᱹᱧ ᱪᱟᱞᱟᱜᱼᱟ᱾ ᱮᱱᱠᱷᱟᱱ ᱩᱱᱤ ᱜᱚᱲᱚ ᱟᱢᱟᱭ? ᱵᱟᱭ ᱜᱚᱲᱚ ᱟᱢᱟ᱾ ᱠᱚᱢ ᱥᱮ ᱠᱚᱢ ᱥᱟᱨ ᱛᱟᱠᱚ ᱯᱮ ᱧᱟᱢ ᱠᱚ ᱠᱷᱟᱱ ᱡᱚᱦᱟᱨ ᱧᱚᱜ ᱠᱚᱯᱮ, ᱥᱟᱨ, ᱤᱧ ᱫᱚ ᱧᱩᱛᱩᱢ ᱱᱚᱣᱟ ᱱᱚᱣᱟ᱾ ᱩᱱᱠᱩ ᱫᱚ ᱵᱟᱠᱚ ᱵᱟᱲᱟᱭᱟ᱾ ᱪᱤᱠᱟᱹᱛᱮ ᱟᱯᱮ ᱟᱨᱴᱥ ᱠᱚ ᱠᱟᱱᱟ ᱠᱚ, ᱥᱟᱭᱮᱱᱥ ᱥᱟᱨ ᱠᱟᱱᱟ ᱠᱚ ᱠᱷᱟᱱ ᱩᱱᱠᱩ NCC ᱥᱟᱨ ᱠᱟᱱᱟ ᱠᱚ, ᱩᱱᱠᱩ ᱛᱷᱚᱲᱤ ᱱᱟ ᱠᱚ ᱵᱟᱲᱟᱭᱟ᱾ ᱟᱯᱮ ᱛᱮᱜᱮ ᱟᱯᱮᱭᱟᱜ ᱩᱯᱨᱩᱢ ᱮᱢ ᱦᱩᱭᱩᱜᱼᱟ᱾ ᱵᱩᱡᱷᱟᱹᱣ ᱠᱮᱜᱼᱟ ᱛᱚᱯᱮ ᱪᱮᱫ ᱤᱧ ᱢᱮᱱ ᱠᱮᱜᱼᱟ? ᱟᱯᱮ ᱛᱮᱜᱮ ᱥᱟᱨ ᱛᱟᱠᱚ ᱴᱷᱮᱱ ᱩᱯᱨᱩᱢ ᱮᱢ ᱦᱩᱭᱩᱜᱼᱟ ᱡᱮ, ᱥᱟᱨ, ᱤᱧ ᱫᱚ ᱥᱟᱱᱛᱟᱲ ᱜᱤᱫᱽᱨᱟᱹ ᱠᱟᱹᱱᱟᱹᱧ, +3 ᱯᱷᱟᱥᱴ ᱤᱭᱟᱨ ᱟᱨᱴᱥ ᱤᱧ ᱚᱞᱚᱜ ᱠᱟᱱᱟ, ᱯᱚᱞᱤᱴᱤᱠᱟᱞ ᱥᱟᱭᱮᱱᱥ ᱥᱮ ᱦᱤᱥᱴᱨᱤ ᱥᱮ ᱡᱤᱭᱳᱜᱨᱟᱯᱷᱤ ᱡᱟᱦᱟᱱᱟᱜ ᱜᱮ᱾ ᱮᱱᱠᱷᱟᱱ ᱩᱱᱤ ᱟᱡᱟᱜ ᱢᱚᱱᱮ ᱨᱮ ᱨᱟᱹᱥᱠᱟᱹ ᱦᱤᱡᱩᱜᱼᱟ ᱥᱟᱨᱟᱜ ᱦᱚᱸ, ᱵᱟᱝ, ᱜᱤᱫᱽᱨᱟᱹ ᱡᱟᱦᱟᱸ ᱠᱚ ᱪᱤᱱᱦᱟᱹᱣ ᱠᱟᱱ ᱜᱮᱭᱟ᱾ ᱮᱱᱠᱷᱟᱱ ᱪᱮᱫ ᱢᱤᱫᱴᱮᱱ ᱥᱩᱯᱩᱨ ᱥᱟᱹᱜᱟᱹᱭ ᱦᱤᱡᱩᱜᱼᱟ᱾ ᱟᱨ ᱢᱤᱫ ᱫᱤᱱ ᱦᱚᱸ ᱵᱟᱢ ᱜᱟᱯᱟᱞᱢᱟᱨᱟᱣ ᱠᱚᱣᱟ, ᱠᱷᱟᱹᱞᱤ ᱧᱮᱯᱮᱞ ᱮᱱᱟᱢ, ᱫᱮᱭᱟ ᱧᱚᱜ ᱠᱟᱛᱮ ᱯᱟᱨᱚᱢ ᱮᱱᱟ, ᱮᱱᱠᱷᱟᱱ ᱠᱤ ᱚᱱᱟ ᱥᱟᱹᱜᱟᱹᱭ ᱛᱟᱦᱮᱱᱟ? ᱛᱟᱦᱮᱱᱟ ᱜᱤᱫᱽᱨᱟᱹ? ᱵᱟᱭ ᱛᱟᱦᱮᱱᱟ᱾ ᱮᱱᱟᱝ ᱨᱮ ᱪᱮᱫ ᱦᱮᱡ ᱠᱟᱛᱮᱧ ᱞᱟᱹᱭᱟᱫ ᱯᱮᱭᱟ, ᱟᱯᱮ ᱜᱤᱫᱽᱨᱟᱹ ᱢᱟ ᱵᱟᱹᱧ ᱪᱤᱱᱦᱟᱹᱣ ᱟᱠᱟᱫ ᱯᱮᱭᱟ ᱞᱟᱹᱭᱮᱫᱼᱟ, ᱟᱨ ᱤᱧ ᱱᱚᱣᱟ ᱠᱚᱞᱮᱡᱽ ᱨᱤᱱᱤᱡ ᱧᱮᱞ ᱵᱟᱝ ᱠᱟᱱᱟ᱾ ᱮᱠᱷᱟᱱ ᱢᱤᱫᱴᱮᱱ ᱠᱟᱛᱷᱟ ᱯᱮ ᱧᱮᱞ ᱜᱮᱭᱟ, ᱩᱱᱤ ᱜᱤᱫᱽᱨᱟᱹ ᱢᱤᱫᱴᱮᱱ ᱮ ᱦᱮᱡ ᱮᱱᱟ, ᱪᱤᱱᱦᱟᱹᱣ ᱟᱠᱟᱫ ᱯᱮᱭᱟ ᱯᱮ ᱩᱱᱤ? ᱚᱠᱚᱭ ᱜᱤᱫᱽᱨᱟᱹ ᱯᱮ ᱪᱤᱱᱦᱟᱹᱣ ᱟᱠᱟᱫᱟ ᱩᱱᱤ ᱦᱮᱡ ᱠᱟᱛᱮ ᱡᱚᱦᱟᱨ ᱤᱫᱤ ᱠᱮᱫ ᱫᱚ? ᱩᱱᱤ ᱫᱚ PG final year ᱜᱤᱫᱽᱨᱟᱹ ᱠᱟᱱᱟᱭ᱾ ᱵᱩᱡᱷᱟᱹᱣ? ᱪᱮᱫ ᱮ ᱪᱮᱫ ᱟᱠᱟᱫ? ᱵᱟᱝᱟ, ᱥᱟᱨ ᱛᱮᱠᱚ ᱥᱟᱞᱟᱜ ᱫᱚᱧ ᱪᱤᱱᱦᱟᱹᱣ ᱟᱠᱟᱫᱟ᱾ ᱟᱡ ᱮ ᱪᱟᱞᱟᱜ ᱠᱟᱱ ᱜᱮᱭᱟ, ᱟᱠᱚᱣᱟᱜ ᱰᱤᱯᱟᱨᱴᱢᱮᱱᱴ ᱨᱮᱱ ᱜᱤᱫᱽᱨᱟᱹ ᱠᱟᱱᱟᱭ᱾ ᱵᱟᱝᱟ, ᱡᱩᱞᱚᱡᱤ, ᱥᱚᱨᱤ, ᱡᱩᱞᱚᱡᱤ᱾ ᱟᱫᱚ ᱡᱟᱦᱟᱸ ᱜᱮ, ᱱᱚᱜᱼᱚ ᱱᱚᱣᱟ ᱠᱚ ᱪᱮᱫᱚᱜ ᱯᱮ ᱛᱟᱵᱚᱱ᱾ ᱱᱚᱜᱼᱚᱭ ᱡᱮ ᱯᱷᱮᱨᱣᱮᱞ ᱠᱚ, ᱣᱮᱞᱠᱚᱢ ᱠᱚ, ᱱᱚᱜᱼᱚ ᱱᱚᱣᱟ ᱠᱷᱟᱹᱛᱤᱨ ᱛᱮ ᱥᱟᱱᱛᱟᱲ ᱫᱚ ᱵᱷᱮᱜᱟᱨ ᱛᱮᱵᱚ ᱠᱚᱨᱟᱣᱮᱫᱼᱟ᱾ ᱢᱟᱱᱮ ᱟᱵᱚᱣᱟᱜ ᱟᱹᱨᱤᱪᱟᱹᱞᱤ ᱡᱟᱦᱟᱸ ᱞᱮᱠᱟ ᱞᱚᱴᱟ ᱫᱟᱜ ᱫᱚᱲᱚᱢ ᱠᱟᱛᱮ ᱡᱚᱦᱟᱨ, ᱡᱟᱦᱟᱸ ᱞᱮᱠᱟ ᱟᱪᱟᱨ ᱵᱮᱵᱷᱟᱨ ᱜᱟᱞᱢᱟᱨᱟᱣ, ᱱᱚᱜᱼᱚ ᱱᱚᱣᱟ ᱠᱚᱵᱚ ᱥᱮᱬᱟᱭᱟ᱾ ᱱᱚᱣᱟ ᱫᱚ ᱚᱠᱟ ᱤᱭᱩᱱᱤᱵᱷᱟᱨᱥᱤᱴᱤ ᱫᱚ ᱵᱟᱠᱚ, ᱚᱱᱟ ᱠᱳᱨᱥ ᱨᱮᱫᱚ ᱵᱟᱹᱱᱩᱜᱼᱟ᱾ ᱡᱮ ᱟᱭᱳ ᱵᱟᱵᱟ ᱴᱷᱮᱱ ᱦᱚᱸ ᱱᱚᱣᱟ ᱫᱚ ᱵᱟᱹᱱᱩᱜᱼᱟ, ᱡᱮ ᱟᱭᱳ ᱵᱟᱵᱟ ᱠᱚ ᱞᱟᱹᱭ ᱟᱯᱮ ᱠᱟᱱ ᱛᱮ, ᱵᱟᱠᱚ ᱞᱟᱹᱭ ᱟᱯᱮ ᱠᱟᱱᱟ᱾ ᱛᱚ ᱱᱚᱣᱟ ᱦᱩᱭᱩᱜ ᱠᱟᱱᱟ ᱢᱟᱨᱟᱝ ᱠᱟᱛᱷᱟ᱾ ᱨᱚᱲ ᱠᱷᱟᱱ ᱫᱚ ᱤᱧ ᱫᱚ ᱟᱹᱰᱤ ᱥᱟᱺᱜᱤᱧ ᱤᱧ ᱨᱚᱲᱟ, ᱥᱟᱨ ᱛᱮᱠᱚ ᱡᱚᱛᱚᱣᱟᱜ ᱠᱚ ᱨᱚᱲ ᱟᱠᱟᱫ᱾ 2 ᱜᱷᱚᱱᱴᱟ, ᱢᱟᱱᱮ 2ᱴᱟ ᱦᱟᱸᱜ ᱵᱟᱡᱟᱣᱮᱱ ᱜᱮᱭᱟ, ᱠᱷᱟᱴᱚ ᱧᱚᱜ ᱛᱮ ᱟᱨ ᱠᱟᱹᱴᱤᱡ ᱤᱧ ᱨᱚᱲᱟ᱾ ᱟᱵᱚᱣᱟᱜ ᱯᱮᱭᱟ ᱠᱟᱛᱷᱟ ᱜᱩᱨᱩ ᱜᱚᱢᱠᱮ ᱛᱟᱹᱠᱤᱱ ᱫᱚᱠᱤᱱ ᱢᱮᱱ ᱞᱮᱫᱼᱟ, ᱚᱞ, ᱨᱚᱲ, ᱫᱷᱚᱨᱚᱢ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ᱾ ᱫᱷᱚᱨᱚᱢ ᱢᱟᱱᱮ ᱫᱚ ᱦᱟᱸᱜ ᱛᱮᱦᱮᱧ ᱫᱷᱟᱹᱨᱤᱡ ᱚᱠᱚᱭ ᱦᱚᱸ ᱵᱟᱵᱚ ᱵᱩᱡᱷᱟᱹᱣᱮᱫᱼᱟ᱾ ᱚᱞ ᱫᱚᱵᱚ ᱵᱩᱡᱷᱟᱹᱣᱮᱫ ᱵᱩᱡᱷᱟᱹᱣᱮᱫ ᱜᱮᱭᱟ, ᱨᱚᱲ ᱦᱚᱸᱵᱚ ᱵᱩᱡᱷᱟᱹᱣᱮᱫ ᱜᱮᱭᱟ᱾ ᱫᱷᱚᱨᱚᱢ ᱫᱚ ᱱᱟᱦᱟᱜ ᱛᱮᱦᱮᱧ ᱡᱩᱫᱤᱧ ᱠᱩᱞᱤ ᱯᱮᱭᱟ, ᱥᱟᱱᱛᱟᱲ ᱠᱟᱱᱟ ᱯᱮ, ᱟᱯᱮ ᱜᱮ ᱱᱟᱦᱟᱜ ᱚᱞᱚᱜ ᱦᱚᱲ ᱵᱟᱯᱮ ᱞᱟᱹᱭ ᱫᱟᱲᱮᱭᱟᱜᱼᱟ, ᱟᱨ ᱟᱹᱛᱩ ᱫᱤᱥᱚᱢ ᱦᱚᱲ ᱪᱮᱫ ᱠᱚ ᱞᱟᱹᱭᱟ? ᱱᱟᱥᱮᱱᱟᱜ ᱤᱧ ᱠᱩᱞᱤ ᱧᱚᱜ ᱯᱮᱭᱟ, ᱢᱟᱥᱮ ᱞᱟᱹᱭ ᱯᱮ, ᱟᱵᱚᱣᱟᱜ ᱫᱷᱚᱨᱚᱢ ᱫᱚ ᱪᱮᱫ? ᱥᱟᱨᱱᱟ ᱫᱷᱚᱨᱚᱢ᱾ ᱥᱟᱨᱱᱟ ᱫᱷᱚᱨᱚᱢ᱾ ᱟᱯᱮ ᱵᱟᱰᱟᱭ ᱟᱠᱟᱫ ᱪᱮ ᱠᱷᱟᱹᱞᱤ ᱱᱚᱝᱠᱟ ᱯᱮ ᱢᱮᱱᱮᱜᱼᱟ? ᱤᱠᱷᱟᱹᱱ ᱟᱯᱮᱭᱟᱜ ᱠᱚᱞᱚᱢ ᱠᱳᱰ ᱵᱟᱹᱱᱩᱜ ᱟᱱᱟ, ᱱᱚᱣᱟ ᱵᱟᱰᱟᱭ ᱠᱟᱜ ᱯᱮ᱾ ᱢᱮᱱᱟᱜᱼᱟ? ᱥᱚᱝᱵᱤᱫᱷᱟᱱ ᱨᱮ ᱵᱟ ᱟᱵᱚᱣᱟᱜ ᱥᱚᱨᱠᱟᱨ ᱴᱷᱮᱱ ᱛᱤᱱᱟᱹᱜ ᱢᱮᱱᱟᱜᱼᱟ ᱯᱮ ᱵᱟᱰᱟᱭᱟ ᱛᱚ? ᱛᱩᱨᱩᱭ ᱜᱚᱴᱟᱝ ᱢᱮᱱᱟᱜᱼᱟ᱾ ᱦᱮᱸ? ᱵᱟᱯᱮ ᱪᱮᱫ ᱮᱫᱟ ᱪᱮ ᱵᱟᱝᱟ ᱮᱱᱛᱮ ᱱᱟᱦᱟᱜ? ᱦᱮᱸ? ᱟᱫᱚ ᱚᱱᱟ ᱠᱚ ᱵᱷᱮᱜᱮᱫ ᱟᱵᱚ ᱫᱚ ᱪᱮᱫ ᱵᱟᱝ ᱠᱟᱱ ᱛᱮᱵᱚ? ᱟᱵᱚ ᱫᱚ ᱱᱚᱣᱟ ᱵᱷᱟᱨᱚᱛ ᱫᱤᱥᱚᱢ ᱨᱮᱱ ᱦᱚᱲ ᱫᱚ ᱵᱟᱝ ᱠᱟᱱ ᱛᱮ? ᱦᱚᱲ ᱠᱟᱱ ᱜᱮᱭᱟ ᱵᱚ᱾ ᱥᱚᱝᱵᱤᱫᱷᱟᱱ ᱨᱮᱭᱟᱜ ᱟᱨᱴᱤᱠᱮᱞ 25 ᱮ ᱢᱮᱱᱮᱜᱼᱟ, ᱟᱯᱱᱟᱨᱟᱜ ᱥᱚᱝᱥᱠᱨᱤᱛᱤ, ᱟᱯᱱᱟᱨᱟᱜ ᱟᱹᱨᱤᱪᱟᱹᱞᱤ, ᱟᱯᱱᱟᱨᱟᱜ ᱫᱷᱚᱨᱚᱢ ᱟᱯᱱᱟᱨᱮᱢ ᱢᱟᱱᱟᱣ ᱫᱟᱲᱮᱭᱟᱜᱼᱟ, ᱟᱨᱮᱢ ᱯᱟᱞᱚᱱ ᱫᱟᱲᱮᱭᱟᱜᱼᱟ, ᱯᱨᱚᱥᱟᱨ ᱯᱨᱚᱪᱟᱨ ᱫᱟᱲᱮᱭᱟᱜᱼᱟ᱾ ᱵᱩᱡᱷᱟᱹᱣᱮᱫᱼᱟ ᱛᱚᱵᱮ? ᱤᱠᱷᱟᱹᱱ ᱟᱯᱱᱟᱨ ᱡᱩᱫᱤᱢ ᱢᱮᱱᱮᱜᱼᱟ, ᱟᱯᱮ ᱛᱮᱜᱮ ᱱᱟᱦᱟᱜ ᱤᱧ ᱥᱟᱢᱟᱝ ᱨᱮᱯᱮ ᱢᱮᱱᱮᱜᱼᱟ ᱥᱟᱨᱱᱟ ᱫᱷᱚᱨᱚᱢ ᱢᱮᱱᱛᱮ, ᱥᱟᱹᱨᱤ ᱜᱮ ᱠᱤ ᱚᱱᱟ ᱟᱹᱭᱫᱟᱹᱨ ᱯᱮ ᱧᱟᱢ ᱟᱠᱟᱫᱼᱟ? ᱵᱟᱯᱮ ᱧᱟᱢ ᱟᱠᱟᱫᱼᱟ᱾ ᱚᱠᱚᱭ ᱚᱱᱟ ᱫᱚ ᱠᱷᱚᱡᱟ? ᱟᱵᱚ ᱵᱚ ᱠᱷᱚᱡᱟ᱾ ᱡᱟᱦᱟᱸᱭ ᱠᱚ ᱚᱞ ᱯᱟᱲᱦᱟᱣ ᱟᱠᱟᱱᱟ, ᱟᱹᱠᱤᱞ ᱜᱮᱭᱟᱱ ᱠᱟᱱᱟ, ᱩᱱᱠᱩ ᱦᱩᱱᱟᱹᱝ ᱠᱷᱚᱡᱽ ᱨᱮᱭᱟᱜ ᱠᱟᱛᱷᱟ᱾ ᱟᱢ ᱡᱚᱠᱷᱚᱱ ᱵᱟᱢ ᱠᱷᱚᱡᱟ, ᱥᱚᱨᱠᱟᱨᱮ ᱮᱢᱟᱢᱟ? ᱵᱟᱭ ᱮᱢᱟᱢᱟ᱾ ᱮᱱᱟᱝ ᱨᱮᱜᱮ ᱫᱚ ᱵᱟᱹᱵᱩ ᱛᱟᱠᱚ ᱠᱚ ᱢᱮᱱ ᱠᱮᱜᱼᱟ, ᱚᱞᱪᱤᱠᱤ ᱠᱟᱛᱷᱟ, ᱤᱭᱩᱱᱤᱵᱷᱟᱨᱥᱤᱴᱤ ᱦᱩᱭᱱᱟ, ᱚᱞᱪᱤᱠᱤ ᱵᱟᱭ ᱞᱟᱹᱜᱩ ᱫᱟᱲᱮᱭᱟᱫᱟ ᱱᱚᱰᱮ᱾ ᱥᱟᱱᱛᱟᱲ ᱟᱹᱛᱩ ᱛᱟᱞᱟ ᱨᱮ ᱢᱮᱱᱟᱜᱼᱟ ᱱᱚᱣᱟ ᱤᱭᱩᱱᱤᱵᱷᱟᱨᱥᱤᱴᱤ ᱫᱚ᱾ ᱱᱚᱛᱮ ᱛᱩᱞᱥᱤᱯᱩᱨ, ᱱᱚᱛᱮ ᱜᱩᱢᱨᱟᱹ, ᱱᱚᱛᱮ ᱜᱟᱹᱢᱷᱟᱹᱨᱤᱭᱟᱹ, ᱱᱚᱛᱮ ᱫᱚᱨᱵᱟᱰᱤ, ᱥᱤᱨᱯᱩᱨ, ᱮᱱᱠᱷᱟᱱ ᱛᱟᱞᱟ ᱨᱮ ᱢᱮᱱᱟᱜᱼᱟ ᱪᱮ ᱵᱟᱝ? ᱤᱠᱷᱟᱹᱱ ᱵᱟᱭ ᱦᱩᱭ ᱫᱟᱲᱮᱭᱟᱜᱼᱟ᱾ ᱪᱮᱫᱟᱜ ᱵᱟᱭ ᱦᱩᱭ ᱫᱟᱲᱮᱭᱟᱜ ᱠᱟᱱᱟ ᱯᱮ ᱵᱟᱲᱟᱭᱟ? ᱡᱩᱢᱤᱫ ᱵᱟᱹᱱᱩᱜᱼᱟ᱾ ᱟᱵᱚᱣᱟᱜ ᱡᱩᱢᱤᱫ ᱵᱟᱹᱱᱩᱜᱼᱟ᱾ ᱟᱵᱚ ᱛᱤᱥ ᱦᱚᱸ ᱱᱚᱣᱟ ᱵᱟᱨᱮᱛᱮ ᱵᱟᱵᱚ ᱜᱟᱞᱢᱟᱨᱟᱣ ᱠᱟᱱᱟ ᱪᱮ ᱵᱟᱵᱚ ᱠᱷᱚᱡᱽ ᱠᱟᱱᱟ᱾ ᱦᱮᱞᱠᱚᱢ ᱠᱟᱛᱮ ᱵᱚ ᱛᱟᱦᱮᱸ ᱠᱚᱜ ᱠᱟᱱᱟ᱾ ᱡᱟᱦᱟᱸ ᱞᱮᱠᱟ ᱚᱞᱚᱜ ᱠᱟᱹᱱᱟᱹᱧ, ᱯᱟᱥ ᱟᱹᱧ, ᱪᱟᱞᱟᱜ ᱟᱹᱧ, ᱪᱟᱞᱟᱜ ᱟᱹᱧ, ᱤᱱᱟᱹ ᱛᱮ, ᱤᱱᱟᱹ ᱛᱮᱫᱚ ᱵᱟᱭ ᱦᱩᱭᱩᱜᱼᱟ, ᱤᱱᱟᱹ ᱛᱮᱫᱚ ᱵᱟᱭ ᱜᱟᱱᱚᱜᱼᱟ᱾ ᱟᱨ ᱥᱟᱶᱛᱟ ᱨᱮ ᱡᱚᱛᱚ ᱞᱮᱠᱟᱱᱟᱜ ᱥᱟᱶᱛᱮ ᱛᱟᱦᱮᱸ ᱦᱩᱭᱩᱜᱼᱟ, ᱡᱚᱛᱚ ᱞᱮᱠᱟᱱᱟᱜ ᱥᱟᱶᱛᱮ ᱛᱟᱦᱮᱸ ᱦᱩᱭᱩᱜᱼᱟ᱾ ᱟᱞᱮ ᱱᱩᱠᱩ ᱥᱟᱨ ᱛᱮᱠᱚ ᱱᱚᱰᱮ ᱡᱟᱦᱟᱸ ᱛᱤᱨᱮ ᱠᱚ ᱚᱞᱚᱜ ᱠᱟᱱ ᱛᱟᱦᱮᱸᱫ, ᱨᱩᱫᱨᱚ ᱥᱟᱨ ᱛᱮᱠᱚ, ᱤᱧ ᱦᱚᱸ ᱱᱚᱰᱮᱧ ᱚᱞᱚᱜ ᱠᱟᱱ ᱛᱟᱦᱮᱸᱫ ᱜᱮ᱾ ᱟᱨ ᱚᱱᱟ ᱥᱚᱢᱚᱭ ᱠᱷᱚᱱ ᱜᱮ ᱱᱚᱣᱟ ᱫᱚ ᱮᱦᱚᱵ ᱟᱠᱟᱱᱟ᱾ ᱟᱨ ᱡᱚᱛᱚ ᱠᱷᱚᱱ ᱵᱤᱥᱛᱤ ᱯᱨᱚᱪᱮᱥᱴᱟ ᱛᱟᱦᱮᱸ ᱨᱩᱫᱨᱚ ᱥᱟᱨ ᱛᱟᱹᱠᱤᱱᱟᱜ᱾ ᱡᱮ ᱱᱚᱰᱮ ᱪᱮᱫ ᱞᱮᱠᱟᱨᱮ welcome ᱠᱚ, ᱯᱷᱮᱭᱟᱨᱣᱮᱞ ᱠᱚ ᱦᱩᱭᱩᱜᱼᱟ ᱥᱮ ᱵᱟᱝ᱾ ᱟᱨ ᱚᱱᱟ ᱠᱷᱚᱱ ᱱᱤᱛᱚᱜ ᱫᱷᱟᱹᱨᱤᱡ ᱡᱟᱦᱟᱸ ᱧᱮᱞᱚᱜᱚᱜᱼᱟ, ᱮᱱᱟᱝ ᱜᱮᱠᱤᱱ ᱞᱟᱹᱭ ᱠᱮᱜᱼᱟ, ᱩᱱ ᱡᱚᱦᱚᱜ ᱫᱚ 50ᱴᱤ ᱜᱤᱫᱽᱨᱟᱹ ᱠᱚ ᱚᱞᱚᱜ ᱠᱟᱱ ᱛᱟᱦᱮᱸᱫ, 50ᱴᱤ ᱜᱤᱫᱽᱨᱟᱹ ᱡᱟᱠᱮ ᱠᱚ ᱫᱩᱲᱩᱵ ᱠᱟᱱ ᱛᱟᱦᱮᱸᱫ᱾ ᱪᱮᱫ ᱤᱧ ᱢᱮᱱ ᱠᱮᱜᱼᱟ, ᱠᱚ ᱵᱩᱡᱷᱟᱹᱣ ᱫᱟᱲᱮᱭᱟᱜᱼᱟ? ᱢᱟᱱᱮ welcome ᱨᱮᱦᱚᱸ 50ᱴᱤ ᱜᱤᱫᱽᱨᱟᱹ ᱠᱚ ᱫᱩᱲᱩᱵ ᱠᱟᱱ ᱛᱟᱦᱮᱸᱫ, ᱟᱨ ᱯᱷᱮᱭᱟᱨᱣᱮᱞ ᱡᱚᱦᱚᱜ ᱦᱚᱸ 50ᱴᱤ ᱜᱤᱫᱽᱨᱟᱹ ᱫᱚᱠᱚ ᱫᱩᱲᱩᱵ ᱠᱟᱱ ᱛᱟᱦᱮᱸᱫ᱾ ᱪᱮᱫ ᱞᱮᱠᱟ ᱠᱚ ᱫᱩᱲᱩᱵ ᱠᱟᱱ ᱛᱟᱦᱮᱸᱫ ᱞᱟᱹᱭ ᱯᱮᱥᱮ? ᱩᱱ ᱡᱚᱦᱚᱜ ᱱᱚᱣᱟ ᱠᱚᱢᱤᱭᱩᱱᱤᱠᱮᱥᱚᱱ ᱵᱟᱭ ᱛᱟᱦᱮᱸᱜᱼᱟ᱾ ᱢᱳᱵᱟᱭᱤᱞ ᱪᱮ ᱱᱚᱣᱟ, ᱪᱮᱫ ᱠᱚ ᱢᱮᱱᱮᱜᱼᱟ, ᱚᱱᱟ ᱜᱨᱩᱯ ᱠᱚ, ᱦᱳᱣᱟᱴᱥᱮᱯ ᱜᱨᱩᱯ ᱠᱚ ᱪᱮᱫ ᱦᱚᱸ ᱵᱟᱭ ᱛᱟᱦᱮᱸᱜᱼᱟ᱾ ᱢᱟᱱᱮ ᱤᱱᱰᱤᱵᱷᱤᱡᱩᱣᱟᱞ ᱦᱚᱲ ᱠᱚ ᱪᱤᱱᱦᱟᱹᱣ ᱞᱮᱱ ᱛᱟᱦᱮᱸᱫ᱾ ᱵᱟᱝ, ᱩᱱᱤ ᱴᱷᱮᱱ ᱠᱚ ᱪᱟᱞᱟᱜᱼᱟ, "ᱮᱭ, ᱱᱤᱭᱟᱹ ᱦᱤᱞᱳᱜ ᱱᱟᱦᱟᱜ welcome ᱪᱮ, ᱱᱤᱭᱟᱹ ᱦᱤᱞᱳᱜ ᱯᱷᱮᱭᱟᱨᱣᱮᱞ ᱪᱮ, ᱱᱤᱭᱟᱹ ᱦᱤᱞᱳᱜ ᱵᱤᱨ ᱥᱳᱲᱮ, ᱟᱢ ᱪᱟᱞᱟᱜ ᱢᱮ᱾" ᱢᱟᱱᱮ ᱮᱢᱱᱤ ᱦᱟᱱᱮ ᱵᱤᱥᱚᱭ ᱠᱚ ᱚᱱᱟ ᱠᱚ ᱦᱟᱱᱮ ᱴᱚᱞᱟ ᱠᱚ ᱪᱟᱞᱟᱣ ᱠᱟᱛᱮ, ᱚᱲᱟᱜ ᱠᱚ ᱪᱟᱞᱟᱣ ᱠᱟᱛᱮ, ᱜᱟᱞᱢᱟᱨᱟᱣ ᱠᱟᱛᱮ, ᱚᱱᱠᱟ ᱠᱟᱛᱮ ᱦᱩᱭᱩᱜ ᱠᱟᱱᱟ᱾ ᱛᱮᱦᱮᱧ ᱡᱚᱛᱚ ᱢᱮᱥ ᱨᱮ ᱢᱮᱱᱟᱜ ᱯᱮᱭᱟ, ᱦᱳᱥᱴᱮᱞ ᱨᱮ ᱢᱮᱱᱟᱜ ᱯᱮᱭᱟ, ᱢᱳᱵᱟᱭᱤᱞ ᱢᱮᱱᱟᱜᱼᱟ, ᱩᱱᱟᱹᱜ ᱤᱡᱤ ᱠᱚᱢᱤᱭᱩᱱᱤᱠᱮᱥᱚᱱ ᱦᱩᱭ ᱫᱟᱲᱮᱭᱟᱜᱼᱟ᱾ ᱤᱠᱷᱟᱹᱱ ᱚᱠᱚᱭᱟᱜ ᱦᱚᱸ ᱨᱮᱥᱯᱚᱱᱥᱤᱵᱤᱞᱤᱴᱤ ᱵᱟᱹᱱᱩᱜᱼᱟ᱾ ᱦᱩᱭ ᱫᱟᱲᱮᱭᱟᱜᱼᱟ ᱪᱮ ᱵᱟᱝ, ᱢᱟᱥᱮ ᱞᱟᱹᱭ ᱯᱮ? ᱜᱨᱩᱯ ᱦᱚᱸᱯᱮ ᱵᱮᱱᱟᱣ ᱟᱠᱟᱫᱼᱟ, ᱤᱧᱤᱧ ᱵᱟᱲᱟᱭᱟ ᱰᱤᱜᱽᱨᱤ ᱠᱚᱞᱮᱡᱽ ᱜᱨᱩᱯ ᱯᱮ ᱵᱮᱱᱟᱣ ᱟᱠᱟᱫᱼᱟ᱾ ᱢᱤᱫ ᱦᱚᱲ ᱡᱩᱫᱤ ᱜᱨᱩᱯ ᱨᱮ ᱢᱮᱥᱮᱡᱟ, ᱚᱱᱟ ᱨᱮᱭᱟᱜ ᱚᱠᱚᱭ ᱦᱚᱸ ᱧᱮᱞ ᱦᱚᱸ ᱵᱟᱠᱚ ᱧᱮᱞᱟ, ᱪᱮ ᱨᱮᱥᱯᱚᱱᱥ ᱦᱚᱸ ᱵᱟᱠᱚ ᱮᱢᱟ᱾ ᱦᱳᱭ ᱥᱟᱨ ᱪᱮ ᱵᱟᱝ ᱥᱟᱨ, ᱤᱱᱟᱹ ᱦᱚᱸ ᱵᱟᱝ᱾ ᱭᱮᱥ ᱟᱨ ᱱᱳ ᱱᱚᱝᱠᱟ ᱢᱤᱫᱴᱮᱱ ᱨᱮᱥᱯᱚᱱᱥ ᱛᱟᱦᱮᱱᱟ᱾ ᱵᱟᱲᱟᱭ ᱠᱟᱜ ᱠᱚᱣᱟ, ᱜᱨᱩᱯ ᱨᱮ ᱡᱟᱦᱟᱸ ᱛᱤᱱᱟᱹᱜ ᱢᱮᱥᱮᱡᱽ ᱦᱤᱡᱩᱜᱼᱟ ᱪᱮ, ᱛᱮᱦᱮᱧ ᱠᱚ ᱫᱩᱲᱩᱵᱼᱟ, ᱭᱮᱥ, ᱵᱟᱝᱠᱷᱟᱱ ᱫᱚ ᱱᱳ᱾ ᱵᱟᱝᱠᱷᱟᱱ ᱠᱚᱭ ᱛᱮ ᱠᱚ ᱚᱞ ᱧᱚᱜ ᱠᱟᱜᱼᱟ᱾ ᱡᱩᱫᱤ ᱮᱴᱟᱜᱟᱜ ᱛᱮ, ᱩᱲᱤᱭᱟ ᱠᱚᱛᱮ, ᱤᱝᱞᱤᱥ, ᱢᱟᱱᱮ ᱤᱭᱟᱹ ᱛᱮ ᱵᱟᱯᱮ ᱚᱞ ᱫᱟᱲᱮᱭᱟᱜᱼᱟ, ᱥᱟᱱᱛᱟᱲ ᱛᱮ, ᱮᱱᱠᱷᱟᱱ ᱤᱝᱞᱤᱥ ᱛᱮ ᱚᱞ᱾ ᱡᱮᱦᱮᱛᱩ ᱠᱚᱞᱮᱡᱽ ᱨᱮᱯᱮ ᱚᱞᱚᱜ ᱠᱟᱱᱟ᱾ ᱚᱱᱟ ᱡᱚᱠᱷᱚᱱ ᱵᱟᱯᱮ ᱫᱟᱲᱮᱭᱟᱜ ᱠᱟᱱᱟ, ᱮᱱᱠᱷᱟᱱ ᱫᱚ ᱚᱠᱟ ᱞᱮᱠᱟ ᱨᱮ ᱡᱩᱢᱤᱫ ᱫᱚ ᱦᱩᱭ ᱫᱟᱲᱮᱭᱟᱜᱼᱟ? ᱵᱩᱡᱷᱟᱹᱣᱮᱫᱼᱟ ᱯᱮ? ᱱᱮᱛᱟᱨ ᱥᱳᱥᱟᱞ ᱢᱤᱰᱤᱭᱟᱭ ᱠᱟᱹᱢᱤ ᱠᱟᱱᱟ, ᱢᱟᱱᱮ ᱤᱱᱴᱟᱨᱱᱮᱴ ᱮ ᱠᱟᱹᱢᱤ ᱠᱟᱱᱟ, ᱢᱟᱱᱮ ᱢᱤᱫ ᱰᱚᱸᱰᱮᱠ ᱛᱮ ᱜᱚᱴᱟ ᱫᱩᱱᱤᱭᱟᱹ ᱨᱮᱱ ᱦᱚᱲ ᱠᱚ ᱡᱚᱲᱟᱜ ᱠᱟᱱᱟ᱾ ᱟᱯᱮ ᱢᱟ ᱢᱤᱫᱴᱟᱝ ᱠᱚᱞᱮᱡᱽ ᱨᱮᱱ ᱦᱚᱲ ᱵᱟᱯᱮ ᱡᱚᱲᱟᱣ ᱫᱟᱲᱮᱭᱟᱜ ᱠᱟᱱᱟ᱾ ᱮᱲᱮᱧ ᱢᱮᱱᱮᱜᱼᱟ? ᱜᱤᱫᱽᱨᱟᱹ, ᱥᱟᱹᱨᱤᱧ ᱢᱮᱱᱮᱜᱼᱟ ᱪᱮ ᱵᱟᱝ? ᱤᱠᱷᱟᱹᱱ ᱟᱯᱮ ᱡᱟᱦᱟᱸ ᱛᱤᱱ ᱨᱮᱜᱮ ᱯᱮ ᱦᱚᱦᱚ ᱟᱠᱟᱫ ᱤᱧ, ᱱᱚᱰᱮ ᱱᱟᱜ ᱡᱟᱦᱟᱸ ᱜᱤᱫᱽᱨᱟᱹ ᱠᱚᱠᱚ ᱚᱞᱚᱜᱼᱟ ᱪᱮ ᱵᱟᱝ ᱯᱮ ᱦᱚᱦᱚᱣᱟᱹᱧ ᱠᱟᱱᱟ, ᱩᱱ ᱨᱮᱜᱮᱧ ᱥᱮᱴᱮᱨ ᱟᱠᱟᱱᱟ᱾ ᱥᱮᱴᱮᱨ ᱟᱠᱟᱱᱟᱹᱧ ᱪᱮ ᱵᱟᱝ? ᱟᱨ ᱟᱯᱮ ᱜᱤᱫᱽᱨᱟᱹ ᱠᱷᱚᱱ ᱫᱚ ᱤᱧ ᱫᱚ ᱢᱟᱲᱟᱝ ᱨᱮᱜᱮᱧ ᱥᱮᱴᱮᱨᱚᱜᱼᱟ, ᱛᱟᱭᱚᱢ ᱨᱮᱫᱚ ᱵᱟᱝ᱾ ᱪᱮᱫ ᱞᱮᱠᱟ? ᱱᱚᱜᱼᱚᱭ ᱡᱟᱦᱟᱸ ᱥᱚᱢᱚᱭ, ᱥᱚᱢᱚᱭ ᱱᱚᱝᱠᱟ ᱦᱟᱹᱴᱤᱧ ᱟᱠᱟᱱᱟ, ᱢᱟᱱᱮ ᱚᱱᱮ ᱵᱟᱠᱚ ᱢᱮᱱᱟ, ᱵᱚᱨᱥᱚ ᱠᱷᱚᱱ ᱫᱚ ᱢᱟᱥᱚ, ᱢᱟᱥᱚ ᱠᱷᱚᱱ ᱫᱚ ᱢᱟᱱᱮ ᱥᱚᱯᱛᱟᱦᱚ, ᱥᱚᱯᱛᱟᱦᱚ ᱠᱷᱚᱱ ᱫᱚ ᱫᱤᱱᱚ, ᱫᱤᱱᱚ ᱠᱷᱚᱱ ᱫᱚ 24 ᱜᱷᱚᱱᱴᱟ, ᱟᱨᱦᱚᱸ ᱚᱱᱟ ᱜᱷᱚᱱᱴᱟ, ᱢᱤᱱᱤᱴ, ᱥᱮᱠᱮᱱᱰ ᱠᱟᱛᱮ ᱠᱚ ᱦᱟᱹᱴᱤᱧ ᱠᱟᱛᱮ ᱚᱱᱠᱟ ᱛᱟᱲᱟᱢ ᱛᱮ ᱦᱩᱭᱩᱜᱼᱟ᱾ ᱡᱩᱫᱤ ᱚᱱᱟ ᱚᱠᱛᱚ ᱥᱟᱶ ᱵᱟ ᱥᱚᱢᱚᱭ ᱥᱟᱶ ᱛᱟᱲ ᱵᱟᱯᱮ ᱮᱢ ᱫᱟᱲᱮᱭᱟᱜᱼᱟ, ᱮᱱᱠᱷᱟᱱ ᱫᱚ ᱱᱤᱛᱚᱝᱟᱜ ᱡᱩᱜᱽ ᱨᱮᱫᱚ, ᱡᱟᱦᱟᱸ ᱱᱮᱴ, ᱤᱱᱴᱟᱨᱱᱮᱴ ᱡᱩᱜᱽ ᱨᱮᱫᱚ ᱟᱯᱮ ᱫᱚ ᱟᱹᱰᱤ ᱛᱟᱭᱚᱢ ᱨᱮ ᱯᱮ ᱛᱟᱦᱮᱱᱟ᱾ ᱟᱨ ᱡᱟᱦᱟᱸ ᱫᱤᱥᱟᱹ ᱠᱟᱛᱮ ᱠᱚ ᱫᱩᱲᱩᱵ ᱠᱟᱱ ᱫᱚ, ᱥᱟᱱᱛᱟᱲ ᱥᱮᱱᱴᱤᱢᱮᱱᱴ ᱫᱚᱦᱚ ᱠᱟᱛᱮ ᱠᱚ ᱫᱩᱲᱩᱵ ᱠᱟᱱ ᱫᱚ, ᱥᱟᱱᱛᱟᱲᱟᱜ ᱟᱜᱟᱢ ᱨᱮᱱ ᱟᱯᱮ ᱫᱚᱯᱮ ᱞᱟᱹᱣᱲᱤᱭᱟᱹ ᱠᱟᱱᱟ᱾ ᱟᱯᱮ ᱡᱚᱠᱷᱚᱱ ᱚᱱᱟ ᱚᱠᱛᱚ ᱥᱟᱶ ᱛᱟᱲ ᱵᱟᱯᱮ ᱮᱢ ᱫᱟᱲᱮᱭᱟᱜᱼᱟ, ᱮᱱᱠᱷᱟᱱ ᱫᱚ ᱟᱯᱮ ᱫᱚ ᱮᱴᱟᱜ ᱡᱟᱹᱛ ᱠᱚ ᱵᱟ ᱮᱴᱟᱜ ᱜᱟᱶᱛᱟ ᱨᱮᱱ ᱦᱚᱲ ᱠᱚ ᱥᱟᱶ ᱫᱚ ᱟᱹᱰᱤ ᱛᱟᱭᱚᱢ ᱨᱮᱯᱮ ᱛᱟᱦᱮᱱᱟ᱾ ᱪᱟᱦᱮ ᱥᱟᱶᱛᱟ ᱞᱮᱠᱟᱛᱮ ᱦᱩᱭᱮᱱ, ᱪᱟᱹᱠᱨᱤ ᱵᱟᱹᱠᱨᱤ ᱞᱮᱠᱟᱛᱮ ᱦᱩᱭᱮᱱ, ᱟᱹᱥᱩᱞ ᱞᱮᱠᱟᱛᱮ ᱦᱩᱭᱮᱱ, ᱡᱚᱛᱚᱣᱟᱜ ᱨᱮᱜᱮ ᱟᱯᱮ ᱫᱚ ᱛᱟᱭᱚᱢ ᱨᱮᱯᱮ ᱛᱟᱦᱮᱱᱟ᱾ ᱛᱚ ᱤᱧᱟᱹᱜ ᱢᱮᱱ, ᱟᱯᱮ ᱚᱠᱛᱚ ᱥᱟᱶ ᱛᱟᱲ ᱮᱢ ᱠᱟᱛᱮ ᱯᱮ ᱪᱟᱞᱟᱜᱼᱟ᱾ ᱢᱮᱱᱫᱚ ᱡᱚᱛᱚᱣᱟᱜ ᱦᱟᱹᱴᱤᱧ ᱟᱠᱟᱱᱟ, ᱮᱱᱮᱡ ᱡᱚᱦᱚᱜ ᱫᱚ ᱮᱱᱮᱡ, ᱥᱮᱨᱮᱧ ᱡᱚᱦᱚᱜ ᱫᱚ ᱥᱮᱨᱮᱧ, ᱚᱞᱚᱜ ᱡᱚᱦᱚᱜ ᱫᱚ ᱚᱞᱚᱜ, ᱡᱟᱹᱯᱤᱫ ᱡᱚᱦᱚᱜ ᱫᱚ ᱡᱟᱹᱯᱤᱫ᱾ ᱟᱫᱚ ᱟᱯᱮ ᱫᱚ ᱪᱮᱫ ᱯᱮ ᱪᱤᱠᱟᱹᱭᱟ? ᱞᱮᱛᱟᱲ ᱜᱮᱯᱮ ᱢᱮᱱᱟ, ᱚᱠᱛᱚ ᱜᱮ ᱛᱟᱞᱮ ᱵᱟᱹᱱᱩᱜᱼᱟ, ᱥᱚᱢᱚᱭ ᱜᱮ ᱛᱟᱞᱮ ᱵᱟᱹᱱᱩᱜᱼᱟ᱾ ᱢᱟ ᱜᱤᱫᱽᱨᱟᱹ ᱡᱚᱛᱚ ᱜᱮ, ᱤᱧ ᱡᱟᱦᱟᱸ ᱛᱤᱱᱟᱹᱜ ᱤᱧ ᱫᱟᱬᱟᱱᱟ, ᱤᱧᱤᱧ ᱞᱟᱹᱭ ᱟᱠᱚ ᱜᱮᱭᱟ, ᱡᱟᱦᱟᱸᱭ ᱪᱟᱥᱮᱜᱼᱟᱭ ᱩᱱᱤ ᱦᱚᱸᱭ ᱢᱮᱱᱮᱜᱼᱟ ᱤᱧᱟᱹᱜ ᱥᱚᱢᱚᱭ ᱵᱟᱹᱱᱩᱜᱼᱟ, ᱡᱟᱦᱟᱸᱭ ᱪᱟᱹᱠᱨᱤ ᱠᱟᱱᱟᱭ ᱩᱱᱤ ᱦᱚᱸᱭ ᱢᱮᱱᱮᱜᱼᱟ ᱤᱧᱟᱹᱜ ᱥᱚᱢᱚᱭ ᱵᱟᱹᱱᱩᱜᱼᱟ, ᱡᱟᱦᱟᱸᱭ ᱚᱞᱚᱜ ᱠᱟᱱᱟᱭ ᱩᱱᱤ ᱦᱚᱸᱭ ᱢᱮᱱᱮᱜᱼᱟ ᱥᱚᱢᱚᱭ ᱵᱟᱹᱱᱩᱜᱼᱟ᱾ ᱡᱩᱫᱤ ᱥᱚᱢᱚᱭ ᱜᱮ ᱛᱟᱵᱚ ᱵᱟᱹᱱᱩᱜ ᱟᱱᱟ, ᱮᱱᱠᱷᱟᱱ ᱱᱚᱜᱼᱚᱭ ᱡᱮ ᱥᱟᱱᱛᱟᱲ ᱥᱮᱱᱴᱤᱢᱮᱱᱴ ᱫᱚᱦᱚ ᱠᱟᱛᱮ ᱛᱮᱦᱮᱧ ᱵᱚ ᱫᱩᱲᱩᱵ ᱟᱠᱟᱱ ᱫᱚ, ᱱᱚᱣᱟ ᱞᱟᱹᱠᱛᱤ ᱵᱟᱹᱱᱩᱜᱼᱟ᱾ ᱫᱩᱲᱩᱵ ᱠᱟᱛᱮ ᱦᱚᱸ ᱚᱱᱟ ᱯᱷᱟᱭᱫᱟ ᱵᱟᱹᱱᱩᱜᱼᱟ, ᱢᱟᱲᱟᱝ ᱥᱮᱫ ᱵᱟᱵᱚᱱ ᱤᱫᱤ ᱫᱟᱲᱮᱭᱟᱜᱼᱟ᱾ ᱠᱟᱨᱚᱱ ᱡᱚᱠᱷᱚᱱ ᱥᱟᱱᱛᱟᱲ ᱥᱮᱱᱴᱤᱢᱮᱱᱴ ᱫᱚᱦᱚ ᱠᱟᱛᱮ ᱠᱚ ᱫᱩᱲᱩᱵ ᱠᱟᱱᱟ, ᱢᱟᱱᱮ ᱥᱟᱱᱛᱟᱲ ᱥᱟᱶᱛᱟ ᱩᱭᱦᱟᱹᱨ ᱠᱟᱛᱮ ᱠᱚ ᱫᱩᱲᱩᱵ ᱠᱟᱱᱟ, ᱮᱱᱠᱷᱟᱱ ᱡᱟᱹᱛᱤ ᱞᱟᱹᱜᱤᱫ, ᱥᱟᱶᱛᱟ ᱞᱟᱹᱜᱤᱫ ᱩᱱᱠᱩ ᱠᱤᱪᱷᱩ ᱥᱚᱢᱚᱭ ᱮᱢᱛᱮ ᱦᱩᱭᱩᱜᱼᱟ᱾ ᱢᱟᱱᱮ ᱟᱠᱷᱲᱟ ᱨᱮ ᱡᱟᱦᱟᱱᱟᱜ ᱤᱭᱟᱹ ᱡᱟᱭᱜᱟ ᱨᱮ ᱫᱩᱲᱩᱵ ᱫᱚ ᱵᱟᱝᱟ, ᱱᱚᱜᱼᱚ ᱱᱚᱣᱟ ᱠᱚᱞᱮᱡᱽ ᱨᱮᱜᱮ ᱫᱩᱲᱩᱵ ᱦᱩᱭᱩᱜᱼᱟ᱾ ᱟᱨ ᱟᱯᱮ ᱠᱚ ᱢᱩᱫᱽ ᱨᱮ ᱡᱟᱦᱟᱱᱟᱜ ᱜᱮ ᱦᱤᱯᱤᱱᱟᱹ ᱦᱩᱭᱮᱱ, ᱜᱟᱯᱟᱞᱢᱟᱨᱟᱣ ᱦᱩᱭᱮᱱ, ᱯᱨᱚᱵᱞᱮᱢ ᱦᱩᱭᱮᱱ, ᱵᱟ ᱠᱮᱨᱤᱭᱟᱨ ᱠᱟᱣᱩᱱᱥᱤᱞᱤᱝ ᱦᱩᱭᱮᱱ, ᱚᱱᱟ ᱠᱚ ᱥᱟᱨ ᱛᱟᱹᱠᱤᱱ ᱥᱟᱞᱟᱜ ᱯᱮ ᱥᱮᱭᱟᱨᱟ᱾ ᱟᱯᱮ ᱯᱮ ᱫᱩᱲᱩᱵᱼᱟ, ᱥᱟᱨ ᱛᱟᱹᱠᱤᱱ ᱯᱮ ᱦᱚᱦᱚ ᱠᱤᱱᱟ, ᱟᱨ ᱛᱮᱦᱮᱧ ᱫᱚ ᱠᱮᱨᱤᱭᱟᱨ ᱠᱟᱣᱩᱱᱥᱤᱞᱤᱝ ᱪᱮᱛᱟᱱ ᱵᱚ ᱜᱟᱞᱢᱟᱨᱟᱣᱟ᱾ ᱦᱩᱭ ᱫᱟᱲᱮᱭᱟᱜᱼᱟ ᱥᱮ ᱵᱟᱝ? ᱮᱱᱠᱷᱟᱱ ᱛᱤᱥ ᱦᱚᱸ ᱵᱟᱯᱮ ᱫᱩᱲᱩᱵᱼᱟ᱾ ᱡᱩᱫᱤ ᱵᱟᱯᱮ ᱫᱩᱲᱩᱵᱼᱟ, ᱞᱟᱦᱟ ᱫᱟᱲᱮᱭᱟᱜᱼᱟ ᱯᱮ? ᱵᱟᱯᱮ ᱞᱟᱦᱟ ᱫᱟᱲᱮᱭᱟᱜᱼᱟ᱾ ᱟᱵᱚᱣᱟᱜ ᱢᱤᱫᱴᱮᱱ ᱱᱚᱣᱟ ᱢᱮᱱᱟᱜᱼᱟ ᱩᱭᱦᱟᱹᱨ, ᱛᱟᱭᱚᱢ ᱥᱮᱫ ᱠᱚ ᱠᱚᱭᱚᱜᱟ᱾ ᱪᱮᱫ ᱤᱧ ᱢᱮᱱ ᱠᱮᱜᱼᱟ? ᱛᱟᱭᱚᱢ ᱥᱮᱫ ᱠᱚ ᱠᱚᱭᱚᱜᱟ᱾ ᱪᱮᱫ ᱞᱟᱹᱜᱤᱫ ᱵᱟᱲᱟᱭᱟ ᱯᱮ? ᱱᱚᱣᱟ ᱫᱚ ᱟᱯᱮᱭᱟᱜ ᱥᱩᱢᱩᱝ ᱫᱚ ᱵᱟᱝ, ᱥᱟᱱᱛᱟᱲᱟᱜ ᱠᱟᱱᱟ᱾ ᱢᱟᱱᱮ ᱢᱟᱲᱟᱝ ᱥᱮᱫ ᱫᱚ ᱟᱵᱚ ᱫᱚ ᱵᱟᱭ ᱞᱟᱦᱟ ᱠᱟᱱᱟ᱾ ᱛᱟᱭᱚᱢ ᱥᱮᱫ ᱪᱮᱫ ᱞᱟᱹᱜᱤᱫ ᱵᱚᱱ ᱠᱚᱭᱚᱜᱟ? ᱥᱮ ᱯᱟᱪᱷᱮ ᱚᱠᱚᱭ ᱠᱚᱠᱚ ᱦᱤᱡᱩᱜ ᱠᱟᱱᱟ ᱪᱮ ᱵᱟᱝᱟ, ᱤᱧ ᱮᱠᱞᱟ ᱜᱮᱛᱚ ᱚᱸᱰᱮ ᱪᱮᱫ ᱤᱧ ᱪᱮᱠᱟᱭᱟ? ᱱᱚᱜᱼᱚ ᱱᱚᱝᱠᱟᱱᱟᱜ ᱩᱭᱦᱟᱹᱨ ᱛᱟᱦᱮᱸ ᱠᱟᱱᱟ᱾ ᱤᱧᱟᱹᱜ ᱢᱮᱱ, ᱡᱩᱫᱤ ᱢᱟᱲᱟᱝ ᱥᱮᱫ ᱪᱟᱞᱟᱜ ᱥᱟᱱᱟᱭᱮᱫ ᱵᱚᱱᱟ, ᱮᱱᱠᱷᱟᱱ ᱫᱚ ᱟᱢ ᱢᱟᱲᱟᱝ ᱢᱮ ᱟᱨ ᱛᱟᱭᱚᱢ ᱛᱮ ᱞᱤᱰ᱾ ᱢᱟᱱᱮ ᱞᱤᱰᱟᱨᱥᱤᱯ ᱛᱟᱵᱚ ᱦᱤᱡᱩᱜ ᱢᱟ᱾ ᱪᱮᱫ ᱤᱧ ᱢᱮᱱᱮᱫᱼᱟ? ᱞᱤᱰᱟᱨᱥᱤᱯ ᱠᱣᱟᱞᱤᱴᱤ ᱦᱤᱡᱩᱜ ᱢᱟ᱾ ᱮᱱᱮᱡ ᱨᱮᱦᱚᱸ ᱟᱢ ᱫᱚ ᱢᱟᱲᱟᱝ ᱨᱮ ᱮᱱᱮᱡ ᱢᱮ, ᱛᱟᱭᱚᱢ ᱨᱮᱫᱚ ᱵᱟᱝ᱾ ᱪᱮᱫ ᱤᱧ ᱢᱮᱱ ᱠᱮᱜᱼᱟ? ᱢᱟᱲᱟᱝ ᱨᱮ ᱮᱱᱮᱡ ᱢᱮ᱾ ᱚᱞᱚᱜ ᱨᱮᱦᱚᱸ ᱢᱟᱲᱟᱝ ᱨᱮ, ᱮᱱᱮᱡ ᱨᱮᱦᱚᱸ ᱢᱟᱲᱟᱝ ᱨᱮ, ᱜᱤᱛᱤᱡ ᱨᱮᱦᱚᱸ ᱢᱟᱲᱟᱝ ᱨᱮ, ᱡᱚᱢ ᱨᱮᱦᱚᱸ᱾ ᱚᱱᱟ ᱡᱚᱢ ᱠᱚ ᱮᱢᱟ ᱠᱚᱣᱟ, ᱚᱱᱟ ᱡᱚᱢ ᱡᱚᱦᱚᱜ ᱦᱚᱸ ᱦᱚᱲ ᱫᱚ ᱛᱟᱭᱚᱢ ᱥᱮᱫ ᱜᱮᱠᱚ ᱠᱚᱭᱚᱜᱟ, ᱦᱟᱯᱮ ᱟᱹᱣᱨᱤ ᱦᱤᱡᱩᱜᱼᱟ᱾ ᱟᱨᱮ, ᱡᱚᱢ ᱡᱚᱦᱚᱜ ᱨᱮᱦᱚᱸ ᱢᱟᱲᱟᱝ ᱨᱮ᱾ ᱚᱱᱟ ᱫᱚ ᱩᱭᱦᱟᱹᱨ ᱛᱟᱦᱮᱱᱟ, ᱢᱟᱲᱟᱝ ᱥᱮᱫ ᱪᱟᱞᱟᱜ ᱨᱮᱭᱟᱜ ᱩᱭᱦᱟᱹᱨ, ᱚᱱᱟ ᱜᱮ ᱟᱢ ᱫᱚ ᱢᱟᱲᱟᱝ ᱥᱮᱫ ᱮ ᱤᱫᱤ ᱢᱮᱭᱟ᱾ ᱢᱟᱱᱮ ᱟᱞᱚ ᱯᱮ ᱩᱭᱦᱟᱹᱨᱟ, ᱱᱚᱣᱟ ᱫᱚ ᱢᱤᱫᱴᱮᱱᱟᱜ ᱩᱭᱦᱟᱹᱨ ᱠᱟᱱᱟ, ᱢᱟᱱᱮ ᱡᱚᱛᱚᱣᱟᱜ ᱨᱮᱭᱟᱜ ᱜᱮ᱾ ᱡᱚᱢ ᱨᱮᱦᱚᱸ ᱯᱮ ᱢᱟᱲᱟᱝ ᱢᱮ, ᱮᱱᱮᱡ ᱨᱮᱦᱚᱸ ᱢᱟᱲᱟᱝ ᱢᱮ, ᱡᱟᱹᱯᱤᱫ ᱡᱚᱦᱚᱜ ᱦᱚᱸ ᱢᱟᱲᱟᱝ ᱢᱮ, ᱡᱟᱦᱟᱱᱟᱜ ᱨᱮᱜᱮ ᱢᱟᱲᱟᱝ ᱨᱮᱜᱮ ᱛᱟᱦᱮᱱ ᱛᱟᱢ᱾ ᱡᱩᱫᱤ ᱚᱱᱟ ᱩᱭᱦᱟᱹᱨ ᱵᱟᱝ ᱵᱚᱞᱚ ᱞᱟᱜᱟᱜᱼᱟ, ᱮᱱᱠᱷᱟᱱ ᱟᱢ ᱫᱚ ᱛᱟᱭᱚᱢ ᱨᱮᱜᱮ ᱛᱟᱦᱮᱱᱟ᱾ ᱟᱨ ᱚᱱᱟ ᱮᱠᱞᱟ ᱫᱚ ᱤᱧ ᱮᱠᱞᱟᱧ ᱛᱟᱲᱟᱢ ᱟᱠᱟᱫ, ᱚᱱᱟ ᱫᱚ ᱟᱞᱚ ᱯᱮ ᱩᱭᱦᱟᱹᱨᱟ, ᱦᱟᱹᱱᱠᱩᱧ ᱛᱟᱺᱜᱤ ᱠᱚᱣᱟ, ᱱᱚᱣᱟ ᱠᱚᱢᱯᱤᱴᱤᱥᱚᱱ ᱡᱩᱜᱽ ᱠᱟᱱᱟ᱾ ᱟᱢ ᱯᱩᱨᱟᱹ ᱦᱟᱹᱱᱠᱩᱢ ᱛᱟᱺᱜᱤ ᱠᱚ ᱠᱷᱟᱱ ᱟᱢ ᱵᱟᱢ ᱫᱟᱲᱮᱭᱟᱜᱼᱟ᱾ ᱟᱢ ᱫᱚ ᱟᱢ ᱮᱠᱞᱟ ᱫᱟᱹᱲ ᱠᱟᱛᱮ ᱫᱟᱲᱮᱭᱟᱜ ᱢᱮ, ᱡᱮ ᱤᱧ ᱮᱠᱞᱟᱧ, ᱢᱟᱱᱮ ᱪᱟᱹᱠᱨᱤ ᱞᱟᱹᱜᱤᱫ ᱦᱚᱸ, ᱪᱮ ᱵᱟᱠᱷᱟᱱ ᱱᱚᱣᱟ ᱫᱟᱹᱲ ᱞᱟᱹᱜᱤᱫ ᱦᱚᱸ, ᱟᱨ ᱩᱱᱠᱩ ᱦᱚᱲ ᱥᱟᱞᱟᱜ ᱮᱢ ᱫᱟᱹᱲ ᱠᱷᱟᱱ ᱫᱟᱹᱲ ᱜᱟᱱᱚᱜᱼᱟ? ᱵᱟᱝ ᱜᱟᱱᱚᱜᱼᱟ᱾ ᱟᱢ ᱫᱚ ᱮᱠᱞᱟ ᱜᱮ ᱫᱟᱹᱲ ᱢᱮ᱾ ᱛᱟᱲᱟᱢ ᱠᱟᱜ ᱢᱮ ᱱᱤᱭᱟᱹ ᱨᱮᱥ, ᱥᱟᱺᱜᱤᱧ ᱦᱚᱨ ᱦᱟᱹᱥᱩᱨᱚᱜ, ᱪᱷᱩᱴᱟᱹᱣ ᱠᱚᱜ ᱢᱮ ᱱᱤᱭᱟᱹ ᱨᱮᱥ, ᱟᱢ ᱧᱮᱞ ᱛᱮ ᱦᱚᱲ ᱠᱚ ᱦᱤᱡᱩᱜᱼᱟ᱾ ᱚᱱᱟ ᱟᱵᱚ ᱫᱚ ᱪᱮᱫ ᱠᱚ ᱢᱮᱱᱟ, ᱱᱚᱜᱼᱚᱭ ᱡᱟᱦᱟᱸ ᱚᱞᱪᱤᱠᱤ ᱚᱞᱚᱜ ᱞᱟᱹᱜᱤᱫ ᱤᱧ ᱦᱤᱡᱩᱜ ᱫᱚ, ᱟᱹᱰᱤ ᱦᱚᱲ ᱠᱚ ᱢᱮᱱᱟ, "ᱵᱟᱹᱧ ᱪᱮᱫ ᱟᱠᱟᱫ᱾" ᱟᱨᱮ, ᱵᱟᱢ ᱪᱮᱫ ᱟᱠᱟᱫ ᱛᱮᱜᱮ ᱛᱚ ᱪᱮᱫᱚᱜ ᱮᱢ ᱦᱤᱡᱩᱜᱼᱟ᱾ ᱟᱨ ᱪᱮᱫ ᱠᱟᱜ ᱠᱷᱟᱱ ᱫᱚᱢ ᱦᱤᱡᱩᱜ ᱛᱮ? ᱵᱟᱝ᱾ ᱟᱫᱚ ᱩᱱ ᱡᱚᱦᱚᱜ ᱠᱚ ᱞᱟᱡᱟᱜᱼᱟ᱾ ᱢᱟᱱᱮ ᱟᱵᱚ ᱫᱚ ᱪᱮᱫᱚᱜ ᱦᱚᱸᱠᱚ ᱞᱟᱡᱟᱜᱼᱟ, ᱨᱚᱨᱚᱲ ᱦᱚᱸᱠᱚ ᱞᱟᱡᱟᱜᱼᱟ, ᱢᱟᱲᱟᱝ ᱦᱚᱸᱠᱚ ᱞᱟᱡᱟᱜᱼᱟ᱾ ᱱᱚᱣᱟ ᱞᱟᱡᱟᱣ ᱛᱟᱵᱚ ᱥᱟᱦᱟᱭ ᱯᱮ᱾ ᱪᱮᱫ ᱤᱧ ᱢᱮᱱᱟ? ᱞᱟᱡᱟᱣ ᱛᱟᱵᱚ ᱥᱟᱦᱟᱭ ᱯᱮ᱾ ᱚᱠᱟ ᱦᱤᱞᱳᱜ ᱱᱚᱣᱟ ᱡᱟᱹᱛᱤ ᱨᱮᱱ ᱦᱚᱲ ᱚᱱᱟ ᱛᱤᱱᱟᱹᱜ ᱜᱟᱱ ᱡᱤᱱᱤᱥ ᱞᱤᱧ ᱞᱟᱹᱭ ᱟᱠᱚ ᱜᱮᱭᱟ, ᱞᱟᱡᱟᱣ, ᱵᱚᱛᱚᱨ, ᱞᱮᱜᱽᱨᱟ, ᱞᱟᱵᱟᱣ, ᱱᱚᱣᱟ ᱯᱩᱱᱭᱟᱹ ᱡᱤᱱᱤᱥ ᱛᱟᱵᱚ ᱥᱟᱦᱟᱭ ᱯᱮ᱾ ᱞᱟᱡᱟᱣ ᱫᱚ ᱪᱮᱫ? ᱱᱩᱠᱩ ᱪᱷᱟᱹᱛᱤᱠ ᱯᱟᱴᱷᱚᱠ ᱟᱞᱚᱯᱮ ᱞᱟᱡᱟᱣ ᱠᱚᱣᱟ᱾ ᱛᱮᱦᱮᱧ ᱡᱟᱦᱟᱸ ᱞᱮᱠᱟ ᱢᱤᱫᱴᱟᱝ ᱫᱤᱞ ᱫᱟᱲᱮ ᱠᱟᱛᱮ, ᱦᱚᱨᱚᱜ ᱵᱟᱸᱫᱮ ᱠᱟᱛᱮ ᱯᱮ ᱦᱮᱡ ᱟᱠᱟᱱᱟ, ᱚᱱᱠᱟ ᱜᱮ ᱪᱷᱟᱹᱛᱤᱠ ᱯᱟᱴᱷᱚᱠ ᱛᱟᱞᱟ ᱨᱮᱦᱚᱸ ᱨᱚᱲ ᱫᱟᱲᱮᱭᱟᱜ ᱯᱮ᱾ ᱟᱞᱚᱯᱮ ᱞᱟᱡᱟᱜᱼᱟ, ᱵᱚᱛᱚᱨ ᱟᱞᱚᱯᱮ ᱵᱚᱛᱚᱨ ᱟᱠᱚ ᱱᱩᱠᱩ᱾ ᱱᱩᱠᱩ ᱯᱮ ᱵᱚᱛᱚᱨ ᱟᱠᱚ ᱠᱷᱟᱱ ᱫᱚ ᱟᱨ ᱟᱯᱮ ᱵᱟᱯᱮ ᱢᱟᱲᱟᱝ ᱫᱟᱲᱮᱭᱟᱜᱼᱟ᱾ ᱵᱩᱡᱷᱟᱹᱣ ᱮᱫᱟ ᱯᱮ? ᱛᱮᱬᱩ ᱱᱚᱣᱟ ᱠᱚ ᱛᱤᱱᱟᱹᱜ ᱜᱟᱱ ᱡᱤᱱᱤᱥ ᱥᱟᱵ ᱠᱟᱛᱮ, ᱩᱭᱦᱟᱹᱨ ᱠᱟᱛᱮ ᱢᱟᱲᱟᱝ ᱥᱮᱫ ᱯᱮ ᱪᱟᱞᱟᱜᱼᱟ᱾ ᱟᱨ ᱡᱟᱦᱟᱸᱭ ᱠᱚ ᱚᱱᱠᱟ ᱯᱞᱟᱥ 2 ᱯᱷᱟᱥᱴ ᱤᱭᱟᱨ ᱠᱚ, ᱡᱮ ᱵᱟᱠᱷᱟᱱ ᱯᱞᱟᱥ 3 ᱯᱷᱟᱥᱴ ᱤᱭᱟᱨ, ᱥᱮᱠᱮᱱᱰ year ᱢᱮᱱᱟᱜ ᱯᱮᱭᱟ, ᱛᱮᱦᱮᱧ ᱦᱟᱸᱜ ᱵᱚ ᱫᱩᱲᱩᱵ ᱟᱠᱟᱱᱟ᱾ ᱤᱧ ᱫᱩᱧ ᱫᱩᱲᱩᱵᱼᱟ ᱪᱮ ᱵᱟᱝᱟ, ᱥᱟᱨ ᱛᱟᱠᱚ ᱫᱚᱠᱚ ᱫᱩᱲᱩᱵᱼᱟ, ᱦᱟᱸᱜ ᱵᱟᱲᱟᱭ ᱠᱟᱜ ᱯᱮ᱾ ᱣᱮᱞᱠᱚᱢ ᱡᱚᱦᱚᱜ ᱠᱚ ᱫᱩᱲᱩᱵᱼᱟ, ᱯᱷᱮᱨᱣᱮᱞ ᱡᱚᱦᱚᱜ ᱠᱚ ᱫᱩᱲᱩᱵᱼᱟ᱾ ᱟᱯᱮ ᱡᱮᱢᱚᱱ ᱟᱨ ᱱᱚᱝᱠᱟ ᱦᱤᱴᱟᱹᱝ ᱡᱟᱲᱟᱝ ᱟᱞᱚᱯᱮ ᱛᱟᱦᱮᱱᱟ᱾ ᱚᱱᱟ ᱡᱟᱦᱟᱸ ᱮᱛᱚᱦᱚᱵ ᱥᱚᱢᱚᱭ ᱨᱤᱧ ᱢᱮᱛᱟᱜ ᱠᱚᱣᱟ, 50 ᱡᱚᱱ ᱜᱤᱫᱽᱨᱟᱹ ᱠᱚ ᱛᱟᱦᱮᱸᱜᱼᱟ, 50 ᱡᱚᱱ ᱠᱚ ᱫᱩᱲᱩᱵ ᱠᱟᱱ ᱛᱟᱦᱮᱸᱫ᱾ ᱛᱮᱦᱮᱧ ᱪᱮᱫᱟᱜ 300 ᱡᱚᱱ ᱜᱤᱫᱽᱨᱟᱹ ᱢᱮᱱᱟᱜ ᱠᱚᱣᱟ, 300 ᱵᱟᱠᱚ ᱫᱩᱲᱩᱵᱼᱟ? ᱚᱠᱟᱨᱮ ᱞᱟᱹᱠᱩᱱᱟ ᱛᱟᱦᱮᱸᱱᱟ? ᱟᱵᱚ ᱵᱷᱤᱛᱨᱤ ᱨᱮ ᱥᱟᱹᱜᱟᱹᱭ ᱛᱮᱦᱮᱧ ᱫᱷᱟᱹᱨᱤᱡ ᱦᱚᱸ ᱵᱟᱵᱚ ᱛᱚᱞ ᱫᱟᱲᱮᱭᱟᱜᱼᱟ, ᱵᱟᱵᱚ ᱡᱚᱲᱟᱣ ᱫᱟᱲᱮᱭᱟᱠᱚᱣᱟ᱾ ᱟᱢ ᱫᱚ ᱡᱚᱴᱟᱣ ᱮᱢ, ᱥᱟᱶ ᱮᱢ, ᱥᱩᱛᱩᱜ ᱮᱢ, ᱥᱮᱪᱮᱫ ᱮᱢ ᱟᱨ ᱥᱟᱨᱦᱟᱣ ᱮᱢ᱾ ᱪᱮᱫ ᱤᱧ ᱢᱮᱱ ᱠᱮᱜᱼᱟ? ᱥᱟᱶ ᱮᱢ, ᱥᱩᱛᱩᱜ ᱮᱢ, ᱥᱮᱪᱮᱫ ᱮᱢ ᱟᱨ ᱥᱟᱨᱦᱟᱣ ᱮᱢ᱾ ᱟᱵᱚ ᱫᱚ ᱵᱟᱵᱚ ᱪᱮᱫ ᱟᱠᱟᱫᱼᱟ, ᱥᱟᱨᱦᱟᱣ ᱦᱚᱸ ᱵᱟᱵᱚ ᱪᱮᱫ ᱟᱠᱟᱫᱼᱟ᱾ ᱟᱵᱚ ᱫᱚ ᱱᱮᱛᱟᱨ ᱵᱚᱱ ᱱᱤᱫᱷᱟᱹᱱ ᱠᱚᱣᱟ, ᱫᱩᱥᱟᱹᱣ ᱠᱚᱣᱟ ᱵᱚᱱ᱾ ᱢᱤᱫᱴᱟᱝ ᱡᱩᱫᱤ ᱵᱮᱥ ᱮ ᱠᱟᱹᱢᱤ ᱠᱟᱱ ᱠᱷᱟᱱ ᱫᱚ ᱫᱩᱥᱟᱹᱣᱮᱭᱟ ᱵᱚᱱ, ᱦᱮᱸ? ᱚᱱᱠᱟ ᱫᱚ᱾ ᱟᱫᱚ ᱠᱷᱟᱴᱚ ᱚᱠᱛᱚ ᱨᱮ ᱡᱟᱦᱟᱸᱭ ᱠᱚ ᱱᱟᱦᱟᱜ ᱯᱮ ᱥᱟᱹᱛ ᱠᱮᱜᱼᱟ ᱯᱮ, ᱪᱟᱞᱟᱜ ᱟᱯᱮ ᱟᱯᱮᱭᱟᱜ ᱛᱟᱲᱟᱢ ᱰᱟᱦᱟᱨ ᱨᱮ, ᱱᱟᱯᱟᱭ ᱠᱚᱜ ᱢᱟ᱾